ᱚᱱᱟ ᱪᱤᱠᱤ ᱪᱷᱟᱨᱟᱣ ᱠᱷᱟᱹᱛᱤᱨ ᱛᱮᱜᱮ ᱪᱟᱸᱫᱚ ᱥᱤᱠᱲᱤ ᱡᱟᱦᱟᱸ ᱱᱟᱦᱟᱜ ᱡᱚᱲᱟᱣ ᱞᱮᱫᱼᱟᱭ, ᱢᱟᱱᱮ ᱡᱩᱨᱤ ᱡᱚᱛᱟ ᱞᱮᱫ ᱞᱤᱧ ᱛᱟᱦᱮᱸ ᱫᱚ, ᱩᱱᱤ ᱵᱟᱹᱜᱤᱭᱟᱫ ᱞᱤᱧᱟᱭ ᱤᱧ ᱫᱚ᱾ ᱢᱟᱱᱮ ᱤᱧ ᱟᱵᱚ ᱥᱤᱧᱚᱛ ᱨᱮᱱᱟᱜ 100 ᱴᱟᱣᱩᱱ, 100 ᱵᱟᱡᱟᱨ ᱨᱮ ᱪᱤᱠᱤᱧ ᱪᱷᱟᱨᱟᱣᱟ᱾ ᱟᱨ ᱚᱱᱟ 100 ᱵᱟᱡᱟᱨ ᱨᱮ ᱪᱤᱠᱤ ᱪᱷᱟᱨᱟᱣ ᱫᱚ 2011 ᱨᱤᱧ ᱠᱚᱢᱯᱞᱤᱴ ᱠᱮᱫᱟ᱾ ᱜᱚᱢᱠᱮ, ᱚᱱᱠᱟᱱᱟᱜ ᱪᱮᱫ ᱯᱷᱳᱴᱳ ᱢᱮᱱᱟᱜᱼᱟ ᱟᱯᱮ ᱠᱚᱣᱟᱜ ᱡᱟᱦᱟᱸ ᱞᱮᱠᱟ ᱠᱟᱞᱩᱨᱟᱢ ᱜᱚᱢᱠᱮ ᱛᱟᱠᱚ ᱥᱟᱞᱟᱜ? ᱟᱫᱚ ᱱᱚᱜᱼᱚ ᱱᱟ ᱱᱟᱦᱟᱜ ᱢᱤᱫᱴᱟᱝ ᱚᱜᱚᱨᱛᱟᱞᱟ ᱞᱮ ᱥᱮᱱ ᱞᱮᱱ ᱛᱟᱦᱮᱸ ᱫᱚ᱾ ᱱᱚᱣᱟ ᱫᱚ ᱱᱟᱦᱟᱜ ᱱᱚᱜᱼᱚᱭ ᱩᱰᱟᱹᱜ ᱜᱟᱹᱰᱤ ᱠᱟᱱᱟ᱾ ᱟᱨ ᱚᱱᱟ ᱩᱰᱟᱹᱜ ᱮᱨᱳᱰᱨᱚᱢ ᱯᱷᱤᱞᱰ ᱨᱮᱜᱮ ᱱᱩᱠᱤᱱ ᱫᱚ ᱡᱚᱫᱩᱢᱚᱬᱤ ᱵᱮᱥᱨᱟ ᱠᱟᱱᱟ ᱠᱤᱱ᱾ ᱟᱨ ᱱᱚᱣᱟ ᱫᱚ ᱱᱟᱦᱟᱜ ᱤᱧᱟᱹᱜ ᱯᱷᱳᱴᱳ ᱠᱟᱱᱟ᱾ ᱱᱩᱠᱤᱱ ᱫᱚ ᱵᱚᱸᱜᱟ ᱛᱟᱞᱟ ᱟᱠᱟᱱᱟ ᱠᱤᱱ, ᱱᱩᱠᱤᱱ ᱫᱚ ᱠᱟᱞᱩᱨᱟᱢ ᱢᱩᱨᱢᱩ᱾ ᱱᱚᱣᱟ ᱫᱚ ᱱᱟᱦᱟᱜ ᱚᱱᱟ ᱚᱜᱚᱨᱛᱟᱞᱟ ᱞᱮ ᱥᱮᱱ ᱞᱮᱱ ᱡᱚᱠᱷᱚᱱ, ᱟᱨ ᱩᱱ ᱡᱚᱠᱷᱚᱱ ᱜᱮ ᱱᱟᱦᱟᱜ ᱤᱧ ᱟᱨ ᱠᱟᱞᱩᱨᱟᱢ ᱫᱚ ᱵᱟᱝᱞᱟᱫᱮᱥ ᱚᱛᱮᱛ ᱨᱮᱦᱚᱸ ᱞᱤᱧ ᱞᱮᱵᱮᱫ ᱞᱮᱫ ᱛᱟᱦᱮᱸᱫ᱾ ᱚᱱᱠᱟᱱᱟᱜ ᱯᱷᱳᱴᱳ ᱪᱮᱫ ᱢᱮᱱᱟᱜᱼᱟ ᱵᱟᱝᱞᱟᱫᱮᱥ ᱚᱛᱮᱛ ᱨᱮ? ᱟᱫᱚ ᱚᱱᱟ ᱱᱟᱦᱟᱜ ᱱᱤᱛᱚᱜ ᱯᱷᱤᱞᱦᱟᱞ ᱫᱚ ᱵᱟᱹᱱᱩᱜ ᱟᱠᱟᱫᱟ, ᱮᱱᱠᱷᱟᱱ ᱯᱚᱛᱚᱵ ᱠᱚᱨᱮ ᱮᱢ ᱟᱠᱟᱱᱟ᱾ ᱯᱚᱛᱚᱵ ᱠᱚᱨᱮ ᱮᱢ ᱟᱠᱟᱱᱟ᱾ ᱟᱨ ᱱᱚᱜᱼᱚ ᱫᱚ ᱱᱟᱦᱟᱜ ᱤᱧ ᱚᱱᱟ ᱵᱟᱦᱨᱮ ᱫᱤᱥᱚᱢ ᱤᱧ ᱥᱮᱱ ᱟᱠᱟᱱᱟ, ᱱᱚᱣᱟ ᱫᱚ ᱤᱡᱤᱯᱴ ᱨᱮᱱᱟᱜ ᱚᱱᱟ ᱯᱤᱨᱟᱢᱤᱰ ᱦᱚᱸ ᱠᱟᱱᱟ, ᱯᱤᱨᱟᱢᱤᱰ᱾ ᱵᱟᱦᱨᱮ ᱫᱤᱥᱚᱢ ᱨᱮᱱ ᱢᱤᱫᱴᱮᱱ ᱜᱟᱭᱤᱰ ᱠᱟᱱᱟᱭ, ᱜᱟᱭᱤᱰ ᱥᱟᱞᱟᱜ ᱤᱧ ᱯᱷᱳᱴᱳ ᱟᱠᱟᱱᱟ᱾ ᱩᱱᱠᱩ ᱫᱚ ᱠᱷᱨᱤᱥᱴᱟᱱ ᱡᱚᱲ, ᱚᱱᱟ ᱪᱤᱠᱤ ᱪᱷᱟᱨᱟᱣ ᱠᱷᱟᱹᱛᱤᱨ ᱛᱮᱜᱮ ᱪᱟᱸᱫᱚ ᱥᱤᱠᱲᱤ ᱡᱟᱦᱟᱸ ᱱᱟᱦᱟᱜ ᱡᱚᱲᱟᱣ ᱞᱮᱫᱼᱟᱭ, ᱢᱟᱱᱮ ᱡᱩᱨᱤ ᱡᱚᱛᱟ ᱞᱮᱫ ᱞᱤᱧ ᱛᱟᱦᱮᱸ ᱫᱚ, ᱩᱱᱤ ᱵᱟᱹᱜᱤᱭᱟᱫ ᱞᱤᱧᱟᱭ ᱤᱧ ᱫᱚ᱾ ᱢᱟᱱᱮ ᱤᱧ ᱫᱚ ᱵᱟᱹᱧ ᱵᱟᱹᱜᱤ ᱞᱮᱫᱮᱭᱟ, ᱟᱡ ᱮ ᱵᱟᱹᱜᱤᱭᱮᱱᱟ ᱤᱧ ᱴᱷᱮᱱ ᱠᱷᱚᱱᱟᱜ᱾ ᱱᱚᱣᱟ ᱢᱤᱫᱴᱮᱱ ᱟᱵᱤᱱᱟᱜ ᱡᱤᱭᱚᱱ ᱨᱮ ᱢᱤᱫᱴᱮᱱ ᱢᱟᱨᱟᱝ ᱫᱩᱠ ᱛᱟᱦᱮᱸ ᱞᱮᱱᱟ᱾ ᱢᱟᱨᱟᱝ ᱫᱩᱠ, ᱦᱳᱭ᱾ ᱟᱫᱚ ᱤᱧ ᱢᱟ ᱱᱟᱦᱟᱜ ᱫᱤᱱ ᱜᱤᱧ ᱫᱟᱬᱟ ᱠᱮᱜᱼᱟ ᱥᱮ, ᱪᱤᱠᱤ ᱪᱷᱟᱨᱟᱣ ᱧᱩᱛᱩᱢ ᱛᱮ, ᱢᱤᱴᱤᱝ ᱥᱤᱴᱤᱝ ᱧᱩᱛᱩᱢ ᱛᱮ᱾ ᱟᱨ ᱢᱤᱫ ᱚᱠᱛᱚ ᱫᱚ ᱱᱚᱝᱠᱟ ᱦᱚᱧ ᱢᱩᱠᱨᱩᱢ ᱠᱮᱜᱼᱟ, ᱤᱧ ᱟᱵᱚ ᱥᱤᱧᱚᱛ ᱨᱮᱱᱟᱜ 100 ᱴᱟᱣᱩᱱ, 100 ᱵᱟᱡᱟᱨ ᱨᱮ ᱪᱤᱠᱤᱧ ᱪᱷᱟᱨᱟᱣᱟ᱾ ᱟᱨ ᱚᱱᱟ 100 ᱵᱟᱡᱟᱨ ᱨᱮ ᱪᱤᱠᱤ ᱪᱷᱟᱨᱟᱣ ᱫᱚ 2011 ᱨᱤᱧ ᱠᱚᱢᱯᱞᱤᱴ ᱠᱮᱫᱟ᱾ ᱟᱫᱚ ᱚᱱᱮ ᱚᱱᱠᱟ ᱡᱮᱧ ᱵᱟᱹᱜᱤᱭᱟᱫ ᱠᱚᱣᱟ, ᱚᱱᱟ ᱩᱱᱤ ᱵᱟᱭ ᱠᱩᱥᱤᱭᱟᱜ ᱛᱟᱦᱮᱱᱟ᱾ ᱵᱟᱭ ᱠᱩᱥᱤᱭᱟᱜ ᱠᱷᱟᱱ ᱠᱷᱟᱹᱛᱤᱨ, ᱢᱟᱱᱮ ᱢᱟᱲᱟᱝ ᱫᱚ ᱠᱟᱛᱷᱟ ᱨᱟᱯᱟᱪᱟᱜ ᱮᱱᱟ, ᱠᱟᱛᱷᱟ ᱨᱟᱯᱟᱪᱟᱜ ᱩᱱᱟᱹᱜ ᱥᱤᱵᱷᱤᱭᱟᱨ ᱮᱱᱟ, ᱟᱫᱚ ᱢᱟᱱᱮ ᱵᱟᱹᱞᱤᱧ ᱧᱟᱯᱟᱢ ᱞᱮᱱᱟ, ᱩᱱᱤ ᱫᱚᱭ ᱵᱟᱹᱜᱤᱭᱟᱫ ᱛᱤᱧᱟᱹ᱾ ᱟᱨ ᱮᱠᱞᱟ ᱛᱟᱦᱮᱱ ᱢᱟ ᱟᱸᱴ ᱜᱮᱭᱟ᱾ ᱟᱫᱚ ᱚᱱᱠᱟ ᱞᱮᱠᱟᱛᱮ ᱫᱚᱦᱲᱟ ᱦᱚᱸ ᱟᱨᱦᱚᱸ ᱢᱤᱫᱴᱟᱝ ᱟᱹᱜᱩ ᱠᱮᱫᱮ ᱜᱮᱭᱟ᱾ ᱱᱤᱛᱚᱜ ᱡᱩᱨᱤ ᱡᱚᱛᱟ ᱢᱮᱱᱟᱜ ᱛᱤᱧᱟᱹ, ᱚᱱᱟ ᱢᱤᱫᱴᱟᱝ ᱫᱩᱠ ᱛᱟᱦᱮᱸᱭᱮᱱᱟ᱾ ᱟᱨ ᱫᱚᱥᱟᱨ ᱫᱩᱠ ᱫᱚ ᱦᱩᱭᱩᱜ ᱠᱟᱱᱟ, ᱱᱚᱜᱼᱚᱭ ᱱᱟ ᱡᱟᱸᱜᱟ ᱨᱟᱹᱯᱩᱫ, ᱱᱚᱜᱼᱚ ᱱᱚᱝᱠᱟ ᱦᱚᱸ ᱦᱩᱭ ᱟᱠᱟᱱᱟ᱾ 2019 ᱨᱮ ᱡᱟᱸᱜᱟ ᱛᱤᱧ ᱨᱟᱹᱯᱩᱫ ᱮᱱᱟ᱾ ᱤᱧ ᱚᱱᱟ ᱡᱟᱸᱜᱟ ᱨᱟᱹᱯᱩᱫ ᱞᱮᱱ ᱡᱚᱦᱚᱜ ᱢᱟᱱᱮ 2 ᱥᱮᱨᱢᱟ ᱞᱮᱠᱟ ᱵᱟᱹᱧ ᱠᱟᱹᱢᱤ ᱞᱮᱫ ᱛᱟᱦᱮᱸᱫ᱾ ᱟᱫᱚ ᱚᱱᱟ ᱫᱚ ᱱᱚᱝᱠᱟ ᱦᱚᱧ ᱢᱮᱱᱟ, ᱚᱱᱟ ᱫᱚ ᱯᱟᱞᱮᱱ ᱢᱤᱫ ᱞᱮᱠᱟ ᱫᱚ ᱤᱱᱰᱟᱭᱨᱮᱠᱴ ᱵᱞᱮᱥᱤᱝ ᱦᱚᱸ ᱛᱟᱦᱮᱸ ᱠᱟᱱᱟ ᱜᱩᱨᱩ ᱜᱚᱢᱠᱮᱭᱟᱜ᱾ ᱩᱱᱤᱭᱟᱜ ᱛᱷᱩᱢ ᱜᱮ ᱱᱟᱦᱟᱜ ᱤᱧ ᱧᱟᱢ ᱟᱠᱟᱫ ᱞᱮᱠᱟᱛᱮ ᱦᱚᱸ ᱱᱚᱝᱠᱟᱧ ᱠᱟᱹᱢᱤᱭᱟ᱾ ᱟᱨ ᱢᱤᱫ ᱫᱷᱟᱣ ᱫᱚᱧ ᱢᱩᱠᱨᱩᱲ ᱞᱮᱜᱼᱟ, ᱢᱟᱱᱮ 2020 ᱥᱟᱞ ᱵᱷᱤᱛᱨᱤ ᱨᱮᱜᱮ 60ᱴᱤ ᱯᱚᱛᱚᱵ ᱤᱧ ᱥᱮᱴᱮᱨᱟ᱾ ᱚᱱᱟ ᱢᱤᱫ ᱫᱷᱟᱣ ᱫᱚᱧ ᱛᱷᱩᱠᱟᱹᱢ ᱞᱮᱫ ᱛᱟᱦᱮᱸ ᱫᱚ᱾ ᱛᱷᱩᱠᱟᱹᱢ ᱱᱚᱣᱟ ᱠᱷᱟᱹᱛᱤᱨ ᱤᱧ ᱛᱷᱩᱠᱟᱹᱢ ᱞᱮᱜᱼᱟ, ᱤᱧ ᱨᱮᱱ ᱡᱚᱴᱟᱣ ᱠᱚ ᱡᱚᱛᱚ ᱠᱚ ᱚᱯᱷᱤᱥᱚᱨ ᱮᱱᱟ, ᱞᱮᱛᱷᱮᱡ ᱴᱟᱠᱟ ᱦᱚᱸᱠᱚ ᱟᱨᱡᱟᱣᱟ᱾ ᱟᱫᱚᱧ ᱢᱮᱱᱮᱫᱼᱟ, ᱤᱧ ᱦᱚᱸ ᱱᱚᱣᱟ ᱠᱚᱜ ᱠᱷᱩᱫᱟᱹᱣ ᱠᱤᱨᱟᱹᱱᱤ ᱨᱮᱢᱟᱧ ᱦᱟᱨᱠᱮᱛᱚᱜ ᱠᱟᱱ ᱜᱮᱭᱟ, ᱟᱫᱚᱧ ᱚᱯᱷᱤᱥᱟᱨᱚᱜᱼᱟ᱾ ᱟᱫᱚ ᱚᱱᱠᱟ ᱞᱮᱠᱟᱛᱮ ᱚᱱᱟ ᱚᱯᱷᱤᱥᱚᱨᱚᱜ ᱤᱧ ᱨᱤᱠᱟᱹ ᱠᱮᱫ ᱛᱮ ᱢᱤᱫᱴᱟᱝ ᱯᱨᱚᱢᱳᱥᱚᱱ ᱫᱚᱧ ᱦᱟᱛᱟᱣ ᱞᱮᱜᱼᱟ ᱟᱨ ᱢᱤᱫᱴᱟᱝ ᱫᱚ ᱦᱩᱱᱟᱹᱝ ᱚᱯᱷᱤᱥᱟᱨ ᱜᱤᱧ ᱥᱮᱴᱮᱨ ᱠᱚᱜᱼᱟ᱾ ᱟᱫᱚ ᱚᱱᱟ ᱯᱟᱞᱮ ᱜᱩᱨᱩ ᱜᱚᱢᱠᱮ ᱵᱟᱭ ᱠᱩᱥᱤᱭᱟᱫᱼᱟ, ᱤᱧ ᱫᱚ ᱡᱟᱸᱜᱟᱧ ᱨᱟᱹᱯᱩᱫ ᱮᱱᱟ᱾ ᱟᱨ ᱡᱚᱠᱷᱚᱱ ᱦᱟᱸᱜ ᱡᱟᱸᱜᱟᱧ ᱨᱟᱹᱯᱩᱫ ᱞᱮᱱᱟ, ᱤᱧ ᱫᱚ 15 ᱜᱚᱴᱟᱝ ᱪᱟᱸᱫᱚ ᱨᱮ 18 ᱜᱚᱴᱮᱡ ᱯᱚᱛᱚᱵ ᱤᱧ ᱪᱷᱟᱯᱟ ᱞᱮᱫ ᱛᱟᱦᱮᱸᱫ᱾ 15 ᱪᱟᱸᱫᱚ ᱨᱮ 18 ᱜᱚᱴᱮᱡ ᱯᱚᱛᱚᱵ᱾ ᱟᱨ ᱚᱱᱟ ᱫᱚ ᱢᱤᱫᱴᱟᱝ ᱯᱟᱞᱮᱱᱚᱜ 2 ᱤᱥᱤ ᱢᱟᱦᱟ, ᱵᱟᱠᱷᱟᱱ 2 ᱤᱥᱤ 2 ᱢᱟᱦᱟ, ᱚᱱᱠᱟ ᱠᱚᱛᱮ ᱢᱤᱫᱴᱟᱝ ᱢᱤᱫᱴᱟᱝ ᱯᱚᱛᱚᱵ ᱦᱚᱧ ᱯᱩᱨᱟᱹᱣ ᱞᱮᱫ ᱛᱟᱦᱮᱸᱫ᱾ ᱟᱨ ᱚᱱᱠᱟ ᱛᱮᱫᱚ ᱢᱟᱱᱮ 2020 ᱥᱟᱞ ᱨᱮᱜᱮ 100 ᱯᱚᱛᱚᱵ ᱫᱚᱧ ᱩᱰᱷᱟᱹᱣ ᱠᱮᱫ ᱜᱮᱭᱟ᱾ ᱟᱨ ᱚᱱᱟ ᱩᱰᱷᱟᱹᱣ ᱫᱚ ᱦᱟᱥᱯᱟᱛᱟᱞ ᱨᱤᱧ ᱩᱰᱷᱟᱹᱣ ᱠᱮᱜᱼᱟ, ᱱᱚᱣᱟ ᱦᱚᱸ ᱢᱤᱫᱴᱟᱝ ᱨᱮᱠᱚᱨᱰ ᱠᱟᱱᱟ᱾ ᱤᱧ ᱱᱟᱦᱟᱜ ᱟᱵᱚ ᱡᱟᱦᱮᱨ ᱛᱷᱟᱱ ᱠᱚᱨᱮ ᱦᱚᱸᱧ ᱩᱰᱷᱟᱹᱣ ᱟᱠᱟᱫᱼᱟ, ᱢᱤᱴᱤᱝ ᱠᱚᱨᱮ ᱦᱚᱸᱧ ᱩᱰᱷᱟᱹᱣ ᱟᱠᱟᱫᱼᱟ, ᱟᱨ ᱯᱟᱨᱠ ᱠᱚᱨᱮᱧ ᱩᱰᱷᱟᱹᱣ ᱟᱠᱟᱫᱼᱟ᱾ ᱟᱫᱚ ᱚᱱᱟ 100 ᱟᱱᱟᱜ ᱯᱚᱛᱚᱵ ᱫᱚ ᱚᱱᱟ ᱫᱚ ᱨᱮᱠᱚᱨᱰ ᱞᱮᱠᱟ ᱜᱮ ᱦᱩᱭᱱᱟ᱾ ᱢᱟᱱᱮ ᱤᱧᱟᱹᱜ ᱵᱚᱦᱚᱜ ᱥᱮᱫ ᱨᱮᱫᱚ ᱚᱱᱟ ᱥᱮᱞᱟᱭᱤᱱ ᱦᱚᱸ ᱞᱟᱜᱟᱣ ᱟᱠᱟᱱ ᱜᱮᱭᱟ, ᱚᱱᱟ ᱦᱚᱸ ᱧᱮᱞᱚᱜ ᱠᱟᱱ ᱜᱮᱭᱟ᱾ ᱟᱨ ᱠᱚᱨᱳᱱᱟ ᱴᱟᱭᱤᱢ ᱦᱚᱸ ᱛᱟᱦᱮᱸ ᱠᱟᱱᱟ᱾ ᱟᱫᱚ ᱩᱱ ᱡᱚᱦᱚᱜ ᱤᱧ ᱨᱮᱱ ᱡᱚᱴᱟᱣ ᱯᱚᱴᱟᱣ ᱠᱚ, ᱟᱞᱮ ᱨᱮᱱ ᱢᱟᱹᱡᱷᱤ ᱠᱚᱧ ᱫᱮᱞᱟ ᱟᱫ ᱠᱚᱣᱟ, ᱫᱮᱞᱟ ᱤᱧᱟᱹᱜ 100 ᱯᱚᱛᱚᱵ ᱚᱱᱟ ᱦᱟᱥᱯᱟᱛᱟᱞ ᱨᱮᱢ ᱩᱰᱷᱟᱹᱣᱟ᱾ ᱚᱱᱟ ᱫᱚ ᱟᱨᱦᱚᱸ 22 ᱰᱤᱥᱮᱢᱵᱚᱨ 2020 ᱜᱮ ᱛᱟᱦᱮᱸ ᱠᱟᱱᱟ᱾ ᱤᱱᱟᱹ ᱦᱤᱞᱳᱜ ᱚᱱᱟ ᱯᱚᱛᱚᱵ ᱫᱚ ᱦᱟᱥᱯᱟᱛᱟᱞ ᱨᱮ ᱩᱰᱷᱟᱹᱣ ᱮᱱᱟ᱾ ᱚᱱᱟ ᱫᱚ ᱢᱤᱫᱴᱟᱝ ᱨᱟᱹᱥᱠᱟᱹ ᱤᱧ ᱫᱩᱧ ᱵᱩᱡᱷᱟᱹᱣᱟ᱾ ᱫᱩᱠ ᱢᱟ ᱚᱱᱮ ᱟᱹᱰᱤ ᱜᱟᱱ ᱜᱮ ᱛᱟᱦᱮᱸᱭᱮᱱᱟ, ᱚᱱᱟ ᱵᱷᱤᱛᱨᱤ ᱨᱮ ᱨᱟᱹᱥᱠᱟᱹ᱾ ᱮᱱᱠᱷᱟᱱ ᱱᱚᱣᱟ ᱡᱟᱦᱟᱸ ᱠᱟᱛᱷᱟ ᱛᱮᱦᱮᱧ ᱜᱚᱢᱠᱮ ᱛᱟᱹᱠᱤᱱ, ᱵᱚᱭᱦᱟ ᱵᱤᱥᱣᱚᱱᱟᱛᱷ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱞᱟᱹᱭ ᱮᱫᱟ, ᱱᱚᱣᱟ ᱚᱞᱪᱤᱠᱤ ᱦᱚᱸ ᱚᱯᱷᱤᱥᱤᱭᱟᱞ ᱨᱮ ᱵᱮᱵᱷᱟᱨ ᱜᱟᱱᱚᱜᱼᱟ᱾ ᱡᱮᱦᱮᱛᱩ ᱟᱹᱠᱤᱱ LIC ᱨᱮᱠᱤᱱ ᱪᱟᱹᱠᱨᱤᱭᱟ ᱟᱨ ᱟᱹᱠᱤᱱ ᱚᱞᱪᱤᱠᱤ ᱛᱮ ᱡᱟᱦᱟᱸ ᱞᱮᱠᱟ ᱮᱯᱞᱤᱠᱮᱥᱚᱱ ᱠᱤᱱ ᱦᱟᱛᱟᱣ ᱟᱠᱟᱫ, ᱟᱹᱠᱤᱱ ᱚᱞᱪᱤᱠᱤ ᱛᱮᱦᱚᱸ ᱮᱯᱞᱤᱠᱮᱥᱚᱱ ᱠᱤᱱ ᱵᱷᱮᱡᱟ ᱟᱠᱟᱫ᱾ ᱜᱟᱱᱚᱜ ᱜᱮᱭᱟ ᱡᱮᱛᱮ᱾ ᱢᱮᱱᱠᱷᱟᱱ ᱱᱤᱛᱚᱜ ᱜᱟᱹᱲᱭᱟᱹ ᱠᱟᱱᱟ ᱵᱚᱱ ᱡᱮᱛᱮ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮᱵᱚᱱ ᱛᱷᱩᱠᱟᱹᱢᱮᱜᱼᱟ᱾ ᱵᱚᱭᱦᱟ ᱵᱤᱥᱣᱚᱱᱟᱛᱷ ᱴᱩᱰᱩ ᱜᱚᱢᱠᱮ ᱥᱟᱶ ᱤᱧ ᱥᱩᱵᱨᱚᱛ, ᱠᱮᱢᱮᱨᱟᱢᱮᱱ ᱠᱨᱤᱥᱱᱚ᱾ ᱡᱚᱦᱟᱨ, ᱡᱚᱦᱟᱨ᱾